ᱱᱮᱛᱟᱨ ᱚᱠᱟ ᱯᱨᱚᱯᱷᱮᱥᱚᱱ, ᱚᱠᱟ ᱠᱟᱹᱢᱤ ᱜᱩᱡᱽᱨᱟᱴ, ᱪᱮᱱᱱᱟᱭ ᱥᱮ ᱮᱴᱟᱜ ᱮᱴᱟᱜ ᱠᱳᱢᱯᱟᱱᱤ ᱨᱮ ᱪᱟᱞᱟᱣ ᱠᱟᱛᱮ ᱵᱚᱱ ᱠᱟᱹᱢᱤᱭᱮᱫ ᱠᱟᱱ, ᱦᱤᱡᱩᱜ ᱠᱟᱱ ᱫᱤᱱ ᱨᱮ ᱚᱱᱟ ᱵᱟᱝ ᱧᱟᱢᱚᱜᱼᱟ᱾ ᱟᱹᱰᱤ ᱟᱭᱢᱟ ᱦᱚᱲ ᱟᱯᱱᱟᱨᱟᱜ ᱱᱚᱠᱨᱤ ᱠᱷᱚᱱ ᱠᱚ ᱵᱟᱦᱨᱮᱜᱼᱟ, ᱡᱩᱫᱤ ᱩᱱᱤ ᱚᱱᱟ ᱵᱟᱭ ᱠᱟᱹᱢᱤ ᱫᱟᱲᱮᱭᱟᱜᱼᱟ, ᱚᱠᱟ ᱫᱚ ᱢᱮᱥᱤᱱ ᱮ ᱪᱤᱠᱟ ᱫᱟᱲᱮᱭᱟᱜᱼᱟ᱾ ᱱᱚᱣᱟ ᱥᱤᱨᱡᱚᱱ ᱨᱮ ᱢᱟᱱᱣᱟ ᱜᱮ ᱮᱠᱮᱱ ᱢᱤᱫᱴᱮᱱ ᱚᱱᱠᱟᱱ ᱡᱤᱣ ᱠᱟᱱᱟ ᱵᱚᱱ, ᱚᱠᱚᱭ ᱫᱚ ᱪᱚᱴ ᱪᱟᱸᱫᱳ ᱫᱤᱢᱟᱜᱽ ᱠᱮ ᱥᱟᱛᱷ ᱥᱟᱛᱷ ᱚᱱᱟ ᱤᱥᱛᱮᱢᱟᱞ ᱨᱮᱱᱟᱜ ᱥᱟᱹᱦᱤ ᱫᱟᱲᱮ ᱮᱢ ᱟᱠᱟᱫ ᱵᱚᱱ᱾ ᱟᱨ ᱚᱱᱟ ᱫᱤᱢᱟᱜᱽ ᱨᱮᱱᱟᱜ ᱤᱥᱛᱮᱢᱟᱞ ᱠᱟᱛᱮ ᱢᱟᱱᱣᱟ ᱫᱚ ᱟᱹᱰᱤ ᱟᱭᱢᱟ ᱤᱱᱴᱟᱨᱱᱮᱴ ᱟᱨ ᱟᱹᱰᱤ ᱟᱭᱢᱟ ᱚᱱᱠᱟᱱ ᱢᱮᱥᱤᱱ ᱠᱚ ᱡᱩᱛ ᱠᱟᱫᱟ, ᱚᱠᱟ ᱠᱷᱟᱹᱛᱤᱨ ᱛᱮ ᱢᱟᱱᱣᱟᱣᱟᱜ ᱡᱤᱱᱫᱮᱜᱤ ᱫᱚ ᱟᱥᱟᱱ ᱪᱟᱞᱟᱣ ᱠᱟᱱᱟ᱾ ᱴᱮᱠᱱᱳᱞᱚᱡᱤ ᱨᱮᱱᱟᱜ ᱪᱷᱮᱛᱨᱚ ᱨᱮ ᱢᱟᱱᱣᱟ ᱫᱚ ᱤᱱᱟᱹᱜ ᱠᱟᱡᱟᱠ ᱠᱚ ᱮᱰᱵᱷᱟᱱᱥ ᱠᱟᱱᱟ, ᱟᱯᱱᱟᱨ ᱞᱮᱠᱟ ᱦᱩᱫᱤᱥ, ᱵᱩᱡᱷᱟᱹᱣ ᱟᱨ ᱟᱯᱱᱟᱨᱟᱜ ᱫᱤᱢᱟᱜᱽ ᱤᱥᱛᱮᱢᱟᱞ ᱵᱟᱞᱟ ᱢᱤᱫᱴᱮᱱ ᱚᱱᱠᱟᱱ ᱡᱤᱱᱤᱥ ᱠᱚ ᱟᱵᱤᱥᱠᱟᱨ ᱠᱟᱫᱟ, ᱚᱠᱟ ᱫᱚᱵᱚᱱ ᱢᱮᱛᱟᱜ ᱠᱟᱱ AI, artificial intelligent. ᱡᱚᱦᱟᱨ ᱜᱮ ᱜᱟᱛᱮ ᱠᱚ, ᱟᱛᱟᱝ ᱫᱟᱨᱟᱢ ᱯᱮ ᱠᱟᱹᱱᱟᱹᱧ ᱟᱵᱚᱣᱟᱜ ᱱᱚᱣᱟ ᱤᱭᱩᱴᱩᱵᱽ ᱪᱮᱱᱮᱞ ᱥᱤᱵᱤᱞ ᱚᱠᱛᱟ ᱨᱮ ᱱᱚᱣᱟ ᱱᱟᱣᱟ ᱵᱷᱤᱰᱤᱭᱳ ᱥᱟᱶ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱚᱣᱟ ᱵᱚᱱ ᱵᱟᱰᱟᱭᱟ ᱡᱮ ᱟᱨᱴᱤᱯᱷᱤᱥᱤᱭᱟᱞ ᱤᱱᱴᱮᱞᱤᱡᱮᱱᱴ ᱫᱚ ᱪᱮᱫ ᱠᱟᱱᱟ ᱟᱨ ᱪᱮᱫᱟᱜ ᱱᱚᱣᱟ ᱠᱷᱟᱹᱛᱤᱨ ᱛᱮ ᱦᱤᱡᱩᱜ ᱠᱟᱱ ᱫᱤᱱ ᱨᱮ ᱟᱹᱰᱤ ᱟᱭᱢᱟ ᱦᱚᱲ ᱫᱚ ᱟᱠᱚᱣᱟᱜ ᱠᱟᱹᱢᱤ ᱠᱚ ᱨᱮᱡ ᱦᱚᱪᱚᱜᱼᱟ᱾ ᱱᱚᱣᱟ ᱥᱟᱱᱟᱢ ᱵᱟᱰᱟᱭ ᱞᱟᱹᱜᱤᱫ ᱧᱮᱞ ᱛᱟᱵᱚᱱ ᱯᱮ ᱵᱷᱤᱰᱤᱭᱳ ᱞᱟᱦᱟ ᱥᱮᱫ, ᱪᱮᱫᱟᱜ ᱡᱮ ᱱᱚᱣᱟ ᱵᱷᱤᱰᱤᱭᱳ ᱫᱚ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱩᱭ ᱫᱚ ᱠᱟᱱᱟᱭ ᱰᱚᱠᱴᱚᱨ ᱡᱤᱚᱯᱷᱨᱤ ᱦᱤᱱᱴᱚᱱ, ᱚᱠᱚᱭ ᱫᱚ ᱴᱮᱠᱱᱳᱞᱚᱡᱤ ᱨᱮᱱᱟᱜ ᱫᱩᱱᱤᱭᱟᱹ ᱨᱮ ᱜᱚᱰ ᱯᱷᱟᱫᱟᱨ ᱚᱯᱷ AI ᱵᱚᱱ ᱢᱮᱛᱟᱭ ᱠᱟᱱ᱾ ᱰᱚᱠᱴᱚᱨ ᱡᱤᱚᱯᱷᱨᱤ ᱦᱤᱱᱴᱚᱱ ᱫᱚ 2012 ᱤᱥᱣᱤ ᱨᱮ ᱟᱡᱨᱮᱱ ᱵᱟᱨᱭᱟ ᱥᱴᱩᱰᱮᱱᱴ ᱥᱟᱶᱛᱮ ᱢᱤᱞᱟᱹᱣ ᱠᱟᱛᱮ ᱱᱚᱣᱟ ᱴᱮᱠᱱᱳᱞᱚᱡᱤ ᱨᱮᱱᱟᱜ ᱮ ᱟᱵᱤᱥᱠᱟᱨ ᱞᱮᱫᱟ᱾ ᱱᱚᱣᱟ ᱨᱮᱱᱟᱜ ᱵᱮᱥᱤᱠ ᱨᱮᱜᱮ ᱱᱚᱣᱟ ᱨᱮᱱᱟᱜ ᱢᱚᱰᱟᱨᱱ ᱥᱤᱥᱴᱮᱢ AI ᱠᱚ ᱵᱮᱱᱟᱣ ᱟᱠᱟᱫᱟ᱾ ᱱᱮᱛᱟᱨᱟᱜ ᱡᱩᱜᱽ ᱨᱮ ᱛᱤᱱᱨᱮ ᱟᱵᱚ ᱥᱳᱥᱟᱞ ᱢᱤᱰᱤᱭᱟ ᱵᱚᱱ ᱳᱯᱮᱱ ᱮᱫᱟ, ᱢᱤᱰ ᱡᱟᱨᱱᱤ ᱟᱨ ᱪᱮᱴ GPT, ᱱᱚᱣᱟ ᱠᱤᱱ ᱵᱟᱱᱟᱨ ᱡᱮᱱᱟᱨᱮᱴᱤᱵᱷ AI system ᱨᱮᱱᱟᱜ ᱠᱷᱩᱵ ᱪᱟᱨᱪᱟ ᱵᱚᱱ ᱟᱸᱡᱚᱢ ᱮᱫᱟ᱾ ᱛᱚᱵᱮ ᱵᱮᱥᱤᱠᱟᱞᱤ ᱛᱤᱱᱨᱮ ᱟᱵᱚ ᱞᱮᱴᱟᱨ ᱵᱚᱱ ᱚᱞ ᱮᱫᱟ ᱥᱮ ᱡᱟᱦᱟᱱᱟᱜ ᱵᱚᱱ ᱠᱳᱰᱤᱝ ᱮᱫᱟ, C++, ᱡᱟᱵᱷᱟ ᱟᱨ ᱯᱟᱭᱛᱷᱚᱱ, ᱱᱚᱣᱟ ᱚᱱᱠᱟᱭ ᱞᱟᱹᱜᱤᱫ ᱢᱟᱱᱣᱟ ᱫᱚ ᱠᱚᱢ ᱥᱮ ᱠᱚᱢ ᱛᱤᱱᱟᱹᱜ ᱜᱷᱟᱱᱴᱟ ᱥᱮ ᱛᱤᱱᱟᱹᱜ ᱫᱤᱱ ᱨᱮᱱᱟᱜ ᱥᱚᱢᱚᱭ ᱪᱚ ᱞᱟᱜᱟᱣ ᱟᱵᱚᱱ ᱠᱟᱱᱟ᱾ ᱢᱮᱱᱠᱷᱟᱱ ᱱᱮᱛᱟᱨᱟᱜ ᱫᱤᱱ ᱨᱮ ᱱᱚᱣᱟ ᱫᱚ AI generation system ᱛᱮ ᱮᱠᱮᱱ ᱢᱤᱫ ᱵᱟᱨ ᱥᱮᱠᱮᱱᱰ ᱨᱮᱜᱮ, ᱚᱱᱟ ᱦᱚᱸ 100% ᱮᱠᱩᱨᱮᱥᱤ ᱠᱮ ᱥᱟᱛᱷ ᱯᱩᱨᱟᱹᱜ ᱠᱟᱱᱟ᱾ ᱱᱚᱣᱟ ᱥᱟᱶᱛᱮ ᱦᱤᱡᱩᱜ ᱠᱟᱱ ᱫᱤᱱ ᱨᱮ ᱥᱟᱱᱟᱢ ᱢᱩᱥᱠᱤᱞᱟᱜ ᱠᱟᱹᱢᱤ AI ᱮ ᱠᱟᱹᱢᱤ ᱫᱟᱲᱮᱭᱟᱜᱼᱟ, ᱚᱱᱟ ᱦᱚᱸ ᱢᱟᱱᱣᱟ ᱠᱷᱚᱱ ᱦᱚᱸ ᱵᱮᱦᱛᱟᱨ᱾ ᱱᱚᱣᱟ ᱠᱟᱨᱚᱱ ᱛᱮ ᱦᱤᱡᱩᱜ ᱠᱟᱱ ᱫᱤᱱ ᱨᱮ ᱚᱠᱟ AI system ᱠᱟᱱᱟ, ᱟᱵᱚᱣᱟᱜ ᱫᱤᱥᱚᱢ ᱨᱮᱱᱟᱜ ᱦᱟᱞᱚᱛ ᱮ ᱠᱷᱟᱨᱟᱯ ᱫᱟᱲᱮᱭᱟᱜᱼᱟ, ᱟᱜᱟᱨ ᱟᱵᱚ ᱥᱚᱢᱚᱭ ᱥᱟᱶᱛᱮ ᱵᱟᱵᱚᱱ ᱵᱚᱫᱚᱞ ᱞᱮᱱ ᱠᱷᱟᱱ᱾ ᱱᱚᱣᱟ ᱱᱮᱜᱮᱴᱤᱵᱷ ᱠᱟᱛᱷᱟ ᱫᱚ ᱤᱧ ᱫᱚ ᱵᱟᱹᱧ ᱨᱚᱲ ᱮᱫᱟ, ᱱᱚᱣᱟ ᱱᱮᱜᱮᱴᱤᱵᱷ ᱠᱟᱛᱷᱟ ᱫᱚ ᱩᱱᱠᱩ ᱠᱚ ᱨᱚᱲ ᱮᱫᱟ, ᱚᱠᱚᱭ ᱫᱚ AI ᱨᱮ ᱥᱟᱱᱟᱢ ᱠᱷᱚᱱ ᱠᱚ ᱞᱟᱦᱟ ᱜᱮ, ᱚᱠᱚᱭ ᱫᱚ AI ᱨᱮᱱ ᱜᱚᱰ ᱯᱷᱟᱫᱟᱨ, ᱚᱠᱚᱭ ᱫᱚ AI ᱨᱮᱱ ᱦᱟᱲᱟᱢᱵᱟ ᱠᱟᱱᱟ ᱠᱚ᱾ But at the same time, it can be very harmful if deployed wrongly. And we don't have all the answers there yet, and the technology is moving fast. Mark my words, AI is far more dangerous. ᱩᱱᱠᱩ ᱦᱚᱲ ᱜᱮ ᱱᱤᱛᱚᱜ ᱪᱮᱛᱟᱣᱱᱤ ᱠᱚ ᱮᱢᱟᱵᱚᱱ ᱠᱟᱱᱟ, ᱛᱷᱚᱲᱟ ᱛᱷᱤᱨᱚᱜ ᱯᱮ, ᱛᱷᱚᱲᱟ ᱥᱚᱱᱛᱚᱨᱚᱜ ᱯᱮ, ᱱᱚᱣᱟ ᱴᱮᱠᱱᱳᱞᱚᱡᱤ ᱢᱟᱱᱣᱟ ᱞᱟᱹᱜᱤᱫ ᱜᱩᱡᱩᱜ ᱨᱮᱱᱟᱜ ᱠᱷᱟᱛᱨᱟ ᱦᱩᱭ ᱫᱟᱲᱮᱭᱟᱜᱼᱟ᱾ ᱛᱷᱚᱲᱟ ᱜᱟᱱ ᱦᱩᱫᱤᱥ ᱞᱮᱜᱟᱭ ᱛᱟᱵᱚᱱ ᱯᱮ, ᱚᱠᱟᱴᱟᱜ ᱢᱮᱥᱤᱱ ᱟᱵᱚ ᱠᱷᱚᱱ ᱰᱷᱮᱨ ᱥᱢᱟᱨᱴ ᱜᱮ, ᱟᱵᱚ ᱠᱷᱚᱱ ᱰᱷᱮᱨ ᱦᱟᱨᱰ ᱣᱟᱨᱠ ᱢᱟ ᱞᱟᱦᱟ ᱠᱷᱚᱱ ᱠᱷᱟᱱ ᱜᱮ, ᱟᱵᱚ ᱠᱷᱚᱱ ᱫᱤᱢᱟᱜᱽ ᱛᱮᱡᱚᱜ ᱛᱟᱭᱟ, ᱟᱵᱚ ᱞᱮᱠᱟ ᱯᱷᱤᱞᱤᱝᱥ ᱩᱱᱤ ᱨᱮ ᱦᱮᱡ ᱟᱭᱟ, ᱛᱚᱵᱮ ᱟᱵᱚᱣᱟᱜ ᱪᱮᱫ ᱦᱩᱭᱩᱜᱼᱟ? ᱢᱟᱱᱣᱟᱣᱟᱜ ᱵᱷᱚᱵᱤᱥᱥᱚ ᱨᱮᱱᱟᱜ ᱪᱮᱫ ᱦᱩᱭᱩᱜᱼᱟ? ᱟᱨ ᱟᱵᱚᱣᱟᱜ ᱵᱷᱟᱨᱚᱛ ᱫᱤᱥᱚᱢ ᱨᱮ ᱱᱚᱠᱨᱤ ᱨᱮᱱᱟᱜ ᱪᱮᱫ ᱦᱩᱭᱩᱜᱼᱟ? ᱟᱨ ᱚᱱᱟ ᱚᱠᱟ ᱢᱮᱱ ᱯᱟᱣᱟᱨ ᱠᱟᱱᱟ, ᱟᱨ ᱚᱱᱟ ᱢᱮᱱ ᱯᱟᱣᱟᱨ ᱨᱮᱱᱟᱜ ᱪᱮᱫ ᱦᱩᱭᱩᱜᱼᱟ? ᱚᱠᱚᱭ ᱴᱷᱮᱱ AI ᱨᱮᱱᱟᱜ ᱟᱹᱠᱤᱞ ᱛᱟᱦᱮᱱᱟ, ᱩᱱᱤ ᱫᱚ ᱟᱨᱦᱚᱸᱭ ᱠᱤᱥᱟᱹᱬᱚᱜᱼᱟ, ᱟᱨ ᱚᱠᱚᱭ ᱴᱷᱮᱱ AI ᱨᱮᱱᱟᱜ ᱱᱚᱞᱮᱡᱽ ᱵᱟᱝ ᱛᱟᱦᱮᱱᱟ, ᱩᱱᱤ ᱫᱚ ᱟᱨᱦᱚᱸ ᱡᱟᱹᱥᱛᱤ ᱨᱮᱸᱜᱮᱡ ᱪᱟᱞᱟᱜᱼᱟ᱾ ᱦᱤᱡᱩᱜ ᱠᱟᱱ ᱫᱤᱱ ᱨᱮ ᱵᱷᱟᱨᱚᱛ ᱨᱮ ᱱᱚᱣᱟ ᱨᱮᱱᱟᱜ ᱪᱮᱫ ᱟᱥᱟᱨ ᱯᱟᱲᱟᱜᱼᱟ, ᱱᱚᱣᱟ ᱵᱟᱰᱟᱭ ᱞᱟᱦᱟᱨᱮ ᱫᱮᱞᱟ ᱱᱚᱣᱟ ᱢᱚᱡᱽ ᱛᱮᱵᱚᱱ ᱵᱟᱰᱟᱭ ᱠᱟᱜ ᱞᱮᱜᱮ ᱡᱮ ᱱᱚᱣᱟ ᱟᱨᱴᱤᱯᱷᱤᱥᱤᱭᱟᱞ ᱤᱱᱴᱮᱞᱤᱡᱮᱱᱥ ᱫᱚ ᱪᱮᱫ ᱠᱟᱱᱟ, ᱟᱨ AI system ᱚᱠᱚᱭ ᱵᱮᱱᱟᱣ ᱞᱮᱫ, ᱩᱱᱤ ᱟᱡ ᱜᱮ ᱠᱷᱩᱫ ᱪᱮᱫᱟᱜ ᱮ ᱵᱚᱛᱚᱨᱚᱜ ᱠᱟᱱᱟ ᱟᱭᱟᱜ ᱟᱵᱤᱥᱠᱟᱨ ᱛᱮ᱾ ᱜᱚᱰᱯᱷᱟᱫᱟᱨ ᱚᱯᱷ AI doctor ᱡᱤᱳᱯᱷᱨᱮ ᱦᱤᱱᱴᱚᱱ ᱫᱚ ᱜᱩᱜᱚᱞ ᱠᱷᱚᱱ ᱤᱥᱛᱤᱯᱷᱟᱭ ᱦᱟᱛᱟᱣ ᱠᱟᱫᱟ, ᱚᱠᱚᱭ ᱫᱚ ᱪᱟᱞᱟᱣᱮᱱ 10 ᱵᱚᱪᱷᱚᱨ ᱠᱷᱚᱱ AI ᱪᱮᱛᱟᱱ ᱨᱮ ᱠᱟᱹᱢᱤᱭᱮᱫ ᱠᱟᱱ ᱛᱟᱦᱮᱸᱱ᱾ ᱯᱷᱟᱭᱱᱟᱞᱤ ᱱᱤᱛᱚᱜ ᱫᱚ ᱩᱱᱤ ᱠᱷᱩᱞᱟᱹᱥᱟ ᱛᱮ AI ᱛᱮ ᱦᱤᱡᱩᱜ ᱠᱟᱱ ᱠᱷᱟᱛᱨᱟ ᱵᱟᱵᱚᱫ ᱛᱮ ᱥᱟᱱᱟᱢ ᱦᱚᱲᱮ ᱞᱟᱹᱭ ᱫᱟᱲᱮᱭᱟᱠᱚ ᱠᱟᱱᱟ᱾ AI ᱨᱮᱱᱟᱜ ᱛᱤᱱᱟᱹᱜ ᱢᱟᱨᱟᱝ ᱤᱢᱯᱮᱠᱴ ᱦᱤᱡᱩᱜ ᱞᱟᱹᱜᱤᱫ ᱟᱵᱚᱣᱟᱜ ᱱᱚᱣᱟ ᱯᱩᱨᱟᱹ ᱫᱩᱱᱤᱭᱟᱹ ᱨᱮ, ᱚᱱᱟ ᱟᱢ ᱱᱚᱣᱟ ᱠᱟᱛᱷᱟ ᱛᱮ ᱵᱩᱡᱷᱟᱹᱣ ᱢᱮ ᱡᱮ ᱚᱠᱚᱭ AI ᱨᱮᱱ ᱜᱚᱰᱯᱷᱟᱫᱟᱨ ᱠᱟᱱᱟᱭ, ᱩᱱᱤ ᱜᱮ ᱵᱚᱛᱚᱨᱚᱜ ᱠᱟᱱᱟ ᱱᱤᱛᱚᱜ᱾ ᱚᱠᱚᱭ ᱫᱚ ᱱᱚᱣᱟ ᱴᱮᱠᱱᱳᱞᱚᱡᱤ ᱵᱮᱱᱟᱣ ᱞᱮᱫᱟ ᱟᱨ ᱱᱚᱣᱟ ᱴᱮᱠᱱᱳᱞᱚᱡᱤ ᱨᱮ ᱠᱟᱹᱢᱤ ᱞᱮᱫ, ᱩᱱᱤ ᱢᱮᱱᱫᱟ ᱡᱮ ᱩᱱᱤ ᱵᱟᱝᱠᱷᱟᱱ ᱡᱟᱦᱟᱸᱭ ᱱᱚᱣᱟ ᱴᱮᱠᱱᱳᱞᱚᱡᱤ ᱫᱚᱠᱚ ᱵᱮᱱᱟᱣ ᱠᱮ ᱜᱮᱭᱟ᱾ ᱪᱮᱫᱟᱜ ᱡᱮ AI ᱯᱟᱨᱟᱞᱤᱜᱟᱞ, ᱯᱟᱨᱥᱚᱱᱟᱞ ᱮᱥᱤᱥᱴᱮᱱᱴ, ᱴᱨᱟᱱᱥᱞᱮᱴᱚᱨ ᱟᱨ ᱠᱚᱞ ᱥᱮᱱᱴᱟᱨ ᱞᱮᱠᱟᱱ ᱞᱳ ᱞᱮᱵᱮᱞ ᱱᱚᱠᱨᱤ ᱡᱚᱢ ᱮᱫᱟ᱾ ᱦᱤᱡᱩᱜ ᱠᱟᱱ ᱫᱤᱱ ᱨᱮ ᱟᱨᱦᱚᱸ ᱟᱭᱢᱟ ᱠᱚᱢᱯᱞᱤᱠᱮᱴᱮᱰ ᱡᱚᱵ, ᱮᱱᱟᱞᱟᱭᱡᱟᱨ, ᱴᱨᱮᱰᱟᱨ ᱟᱨ ᱯᱨᱳᱜᱨᱟᱢᱟᱨᱟᱜ ᱱᱚᱠᱨᱤ ᱦᱚᱸᱭ ᱡᱚᱢᱟ᱾ ᱦᱤᱡᱩᱜ ᱠᱟᱱ ᱫᱤᱱ ᱨᱮ AI ᱢᱟᱱᱣᱟ ᱞᱟᱹᱜᱤᱫ ᱥᱟᱱᱟᱢ ᱠᱷᱚᱱ ᱢᱟᱨᱟᱝ ᱠᱷᱟᱛᱨᱟ ᱦᱩᱭ ᱫᱟᱲᱮᱭᱟᱜᱼᱟ᱾ ᱟᱜᱟᱨ ᱟᱵᱚ ᱱᱩᱭᱟᱜ ᱫᱟᱲᱮ ᱢᱚᱡᱽ ᱛᱮ ᱵᱟᱵᱚᱱ ᱟᱱᱰᱟᱨ ᱮᱥᱴᱤᱢᱮᱴ ᱞᱮᱠᱷᱟᱱ ᱟᱨ ᱢᱚᱡᱽ ᱛᱮ ᱵᱟᱵᱚᱱ ᱠᱚᱱᱴᱨᱳᱞ ᱞᱮᱠᱷᱟᱱ᱾ 21st century ᱨᱮ ᱢᱮᱥᱤᱱ ᱴᱷᱮᱱ ᱚᱱᱟ ᱥᱟᱱᱟᱢ ᱜᱩᱱ ᱢᱮᱱᱟᱜᱼᱟ ᱚᱠᱟ ᱫᱚ ᱢᱟᱱᱣᱟ ᱴᱷᱮᱱ ᱛᱟᱦᱮᱱ ᱠᱟᱱ, ᱤᱱᱯᱩᱴ, ᱯᱨᱚᱥᱮᱥ ᱟᱨ ᱟᱣᱩᱴᱯᱩᱴ᱾ ᱱᱮᱛᱟᱨᱟᱜ ᱫᱤᱱ ᱨᱮ ᱠᱚᱢᱯᱞᱮᱠᱥ ᱢᱮᱥᱤᱱ ᱰᱚᱠᱴᱚᱨ ᱠᱚ ᱚᱯᱟᱨᱮᱥᱚᱱ ᱛᱷᱤᱭᱮᱴᱟᱨ ᱨᱮ ᱜᱚᱲᱚ ᱦᱚᱸᱭ ᱜᱚᱲᱚ ᱟᱠᱚ ᱠᱟᱱᱟ᱾ ᱢᱮᱥᱤᱱ ᱟᱨ ᱢᱟᱱᱣᱟ ᱛᱟᱞᱟᱨᱮ ᱮᱠᱮᱱ ᱢᱤᱫᱴᱮᱱ ᱰᱤᱯᱷᱟᱨᱮᱱᱥ ᱛᱟᱦᱮᱸ ᱠᱟᱱᱟ, ᱚᱱᱟ ᱫᱚ ᱛᱟᱦᱮᱸ ᱠᱟᱱᱟ ᱦᱩᱫᱤᱥ ᱟᱨ ᱵᱩᱡᱷᱟᱹᱣ ᱨᱮᱱᱟᱜ ᱟᱹᱠᱤᱞ᱾ ᱢᱮᱱᱠᱷᱟᱱ ᱱᱤᱛᱚᱜ ᱚᱱᱟ ᱰᱤᱯᱷᱟᱨᱮᱱᱥ ᱦᱚᱸ ᱢᱮᱴᱟᱣ ᱟᱠᱟᱫᱟ AI, ᱪᱮᱫᱟᱜ ᱡᱮ AI input ᱵᱮᱜᱚᱨ ᱦᱚᱸᱭ ᱦᱩᱫᱤᱥ ᱫᱟᱲᱮᱭᱟᱜᱼᱟ᱾ ᱟᱭᱟᱜ ᱡᱟᱹᱨᱩᱲᱟᱜ ᱦᱤᱥᱟᱹᱵ ᱛᱮ ᱟᱡ ᱟᱰᱮ ᱯᱟᱥᱮ ᱠᱷᱚᱱ ᱤᱱᱯᱷᱚᱨᱢᱮᱥᱚᱱ ᱮ ᱦᱟᱛᱟᱣ ᱫᱟᱲᱮᱭᱟᱜᱼᱟ, ᱟᱡ ᱛᱮᱜᱮ ᱪᱮᱫ ᱫᱟᱲᱮᱭᱟᱜᱼᱟ, ᱟᱡ ᱛᱮᱜᱮ ᱴᱨᱮᱱᱤᱝ ᱫᱟᱲᱮᱭᱟᱜᱼᱟ ᱯᱩᱨᱟᱹ ᱦᱚᱲ ᱞᱮᱠᱟ᱾ ᱢᱮᱥᱤᱱ ᱞᱟᱨᱱᱤᱝ ᱥᱤᱥᱴᱮᱢ ᱚᱱᱟ ᱯᱨᱚᱥᱮᱥ ᱠᱟᱱᱟ, ᱚᱠᱟᱴᱟᱜ ᱛᱮ ᱢᱮᱥᱤᱱ ᱫᱚ ᱟᱡ ᱛᱮᱜᱮ ᱟᱹᱠᱤᱞᱮ ᱦᱟᱢᱮᱴ ᱫᱟᱲᱮᱭᱟᱜᱼᱟ᱾ ᱡᱮᱭᱥᱮ ᱟᱵᱚᱣᱟᱜ ᱦᱚᱲᱢᱚ ᱨᱮ ᱱᱤᱭᱩᱨᱚᱱᱥ ᱛᱟᱦᱮᱱ ᱠᱟᱱᱟ, ᱚᱱᱠᱟᱜᱮ ᱢᱮᱥᱤᱱ ᱵᱷᱤᱛᱨᱤ ᱨᱮᱦᱚᱸ ᱱᱤᱭᱩᱨᱚᱱᱥ ᱱᱮᱴᱣᱟᱨᱠ ᱛᱟᱦᱮᱱ ᱠᱟᱱᱟ᱾ ᱚᱱᱟ ᱠᱟᱨᱚᱱ ᱛᱮ ᱢᱮᱥᱤᱱ ᱵᱷᱤᱛᱨᱤ ᱨᱮᱦᱚᱸ ᱦᱩᱫᱤᱥ ᱟᱨ ᱵᱩᱡᱷᱟᱹᱣ ᱨᱮᱱᱟᱜ ᱫᱟᱲᱮ ᱦᱤᱡᱩᱜ ᱠᱟᱱᱟ᱾ ᱴᱟᱴᱟ ᱥᱚᱱ ᱨᱮᱱ ᱪᱮᱭᱟᱨᱢᱮᱱ ᱮᱱ ᱪᱚᱱᱫᱨᱚᱥᱮᱠᱷᱚᱨᱚᱱ ᱦᱚᱸᱭ ᱢᱮᱱᱫᱟ, AI ᱰᱤᱥᱨᱟᱯᱴᱚᱨ ᱠᱟᱱᱟ, ᱚᱠᱟ ᱫᱚ ᱦᱤᱡᱩᱜ ᱠᱟᱱ ᱫᱤᱱ ᱨᱮ ᱟᱭᱢᱟ ᱰᱷᱮᱨ ᱡᱚᱵᱥ ᱟᱨ ᱟᱭᱢᱟ ᱰᱷᱮᱨ ᱥᱠᱤᱞᱮ ᱤᱢᱯᱮᱠᱴᱟ᱾ ᱜᱞᱳᱵᱟᱞ ᱤᱠᱳᱱᱚᱢᱤ ᱯᱷᱳᱨᱟᱢ ᱫᱚ ᱟᱭᱟᱜ ᱢᱤᱫᱴᱮᱱ ᱥᱟᱨᱵᱷᱮ ᱨᱮ 45 ᱠᱟᱱᱴᱨᱤ ᱨᱮ 800 ᱠᱳᱢᱯᱟᱱᱤ ᱨᱮ ᱫᱩᱲᱩᱵ ᱠᱟᱱ 1 ᱠᱟᱨᱳᱲ ᱠᱷᱚᱱ ᱦᱚᱸ ᱡᱟᱹᱥᱛᱤ ᱦᱚᱲ ᱴᱷᱮᱱᱮ ᱥᱟᱨᱵᱷᱮ ᱠᱮᱫᱟ᱾ ᱩᱱᱤᱭᱟᱜ ᱨᱤᱥᱟᱨᱪ ᱫᱚ ᱱᱚᱣᱟᱭ ᱢᱮᱱᱫᱟ ᱡᱮ ᱦᱤᱡᱩᱜ ᱠᱟᱱ 5 ᱵᱚᱪᱷᱚᱨ ᱨᱮ AI 25% ᱡᱚᱵ ᱫᱚᱭ ᱤᱢᱯᱮᱠᱴᱟ, ᱚᱠᱟᱨᱮ 69 ᱢᱤᱞᱤᱭᱚᱱ ᱱᱤᱭᱩ ᱡᱚᱵᱥ ᱠᱨᱤᱭᱮᱴᱚᱜᱼᱟ AI ᱨᱮᱱᱟᱜ ᱢᱚᱫᱚᱫ ᱛᱮ᱾ ᱢᱮᱱᱠᱷᱟᱱ 83 ᱡᱚᱵᱥ ᱦᱚᱸ ᱵᱟᱹᱜᱤᱭᱟᱜ ᱦᱩᱭᱩᱜᱼᱟ AI ᱠᱷᱟᱹᱛᱤᱨ ᱛᱮ᱾ ᱢᱚᱛᱞᱚᱵ ᱞᱟᱜᱽᱵᱷᱟᱜᱽ 14-15 ᱢᱤᱞᱤᱭᱚᱱ ᱡᱚᱵᱥ ᱟᱲᱟᱜ ᱜᱤᱰᱤ ᱠᱟᱜ ᱦᱩᱭᱩᱜᱼᱟ AI ᱠᱷᱟᱹᱛᱤᱨ ᱛᱮ᱾ ᱱᱚᱣᱟ ᱫᱚ ᱯᱟᱠᱠᱟ ᱜᱮᱭᱟ᱾ ᱢᱮᱱᱠᱷᱟᱱ ᱟᱵᱚ ᱵᱚᱱ ᱢᱮᱱ ᱞᱮᱠᱷᱟᱱ ᱱᱚᱣᱟ AI ᱨᱮᱱᱟᱜ ᱞᱟᱹᱲᱦᱟᱹᱭ ᱨᱮ ᱟᱵᱚ ᱵᱚᱱ ᱞᱟᱦᱟ ᱫᱟᱲᱮᱭᱟᱜᱼᱟ, as a human and as a country᱾ ᱢᱮᱱᱠᱷᱟᱱ ᱚᱱᱟ ᱞᱟᱹᱜᱤᱫ ᱟᱵᱚ ᱟᱯ ᱥᱠᱤᱞᱚᱜ ᱦᱩᱭᱩᱜ ᱛᱟᱵᱚᱱᱟ, ᱴᱮᱠᱱᱳᱞᱚᱡᱤ ᱥᱟᱶ ᱥᱟᱶᱛᱮ ᱟᱯᱜᱨᱮᱰ ᱦᱩᱭᱩᱜ ᱛᱟᱵᱚᱱᱟ ᱟᱨ ᱱᱟᱣᱟ ᱱᱟᱣᱟ ᱥᱠᱤᱞ ᱪᱮᱫ ᱦᱩᱭᱩᱜ ᱛᱟᱵᱚᱱᱟ᱾ ᱟᱨ ᱵᱟᱝᱠᱷᱟᱱ ᱦᱤᱡᱩᱜ ᱠᱟᱱ ᱫᱤᱱ ᱨᱮ ᱟᱵᱚ ᱪᱮᱛᱟᱱ ᱨᱮ AI ᱨᱮᱱᱟᱜ ᱟᱹᱰᱤ ᱡᱟᱹᱥᱛᱤ ᱟᱹᱰᱤ ᱠᱷᱟᱨᱟᱯ ᱟᱥᱟᱨ ᱯᱟᱲᱟᱣ ᱫᱟᱲᱮᱭᱟᱜᱼᱟ᱾ ᱥᱟᱹᱨᱤᱜᱤᱧ ᱞᱟᱹᱭᱟᱯᱮ ᱜᱟᱛᱮ ᱠᱚ, ᱱᱤᱛᱚᱜ ᱱᱚᱣᱟ ᱥᱚᱢᱚᱭ ᱨᱮ ᱟᱵᱚᱣᱟᱜ ᱫᱤᱥᱚᱢ ᱫᱚ ᱵᱟᱝ, ᱟᱵᱚᱣᱟᱜ ᱫᱷᱚᱨᱚᱢ ᱫᱚ ᱵᱟᱝ, ᱟᱵᱚᱣᱟᱜ ᱠᱟᱹᱢᱤ, ᱟᱵᱚᱣᱟᱜ ᱡᱚᱵ ᱟᱹᱰᱤ ᱠᱷᱟᱛᱨᱟ ᱨᱮ ᱢᱮᱱᱟᱜᱼᱟ᱾ ᱱᱚᱣᱟ ᱵᱟᱵᱚᱫ ᱛᱮ ᱟᱯᱮᱭᱟᱜ ᱪᱮᱫ ᱚᱯᱤᱱᱤᱭᱚᱱ ᱠᱟᱱᱟ, ᱵᱟᱰᱟᱭ ᱦᱚᱪᱚᱧ ᱛᱟᱵᱚᱱ ᱯᱮ ᱠᱚᱢᱮᱱᱴ ᱨᱮ᱾ ᱟᱨ ᱜᱟᱛᱮ ᱠᱚ, ᱡᱩᱫᱤ ᱱᱚᱣᱟ ᱵᱷᱤᱰᱤᱭᱳ ᱯᱮ ᱠᱩᱥᱤ ᱟᱠᱟᱣᱫᱟ, ᱛᱚᱵᱮ ᱢᱤᱫᱴᱮᱱ ᱞᱟᱭᱤᱠ ᱛᱟᱵᱚᱱ ᱯᱮ᱾ ᱥᱟᱶᱛᱮ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱟᱠᱟᱱᱟ, ᱛᱚᱵᱮ ᱥᱟᱵᱥᱠᱨᱟᱭᱤᱵ ᱛᱟᱵᱚᱱ ᱯᱮ ᱟᱵᱚᱣᱟᱜ ᱱᱚᱣᱟ ᱥᱤᱵᱤᱞ ᱚᱠᱛᱟ ᱭᱩᱴᱩᱵᱽ ᱪᱮᱱᱮᱞ᱾ ᱥᱟᱶᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱡᱮᱢᱚᱱ ᱚᱱᱠᱟᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱮᱞ ᱫᱟᱲᱮᱭᱟᱜᱼᱟ᱾ ᱟᱨ ᱜᱟᱛᱮ ᱠᱚ, ᱡᱩᱫᱤ ᱤᱧ ᱵᱟᱨᱮ ᱨᱮ ᱡᱟᱹᱥᱛᱤ ᱵᱟᱰᱟᱭ ᱡᱚᱝ ᱥᱟᱱᱟᱭᱮᱫ ᱯᱮᱭᱟ, ᱛᱚᱵᱮ ᱯᱷᱚᱞᱳᱭᱤᱧ ᱛᱟᱵᱚᱱ ᱯᱮ ᱤᱱᱥᱴᱟᱜᱨᱟᱢ ᱨᱮ, ᱟᱨ ᱵᱟᱝᱠᱷᱟᱱ ᱠᱚᱭᱚᱜ ᱦᱚᱨ ᱛᱟᱵᱚᱱ ᱯᱮ ᱤᱧᱟᱹᱜ ᱟᱜᱽᱞᱟ ᱵᱷᱤᱰᱤᱭᱳ ᱦᱤᱡᱩᱜ ᱞᱟᱹᱜᱤᱫ᱾ ᱛᱚᱵᱮ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾